ᱥᱟᱱᱟᱢ ᱠᱚᱜᱮ ᱡᱚᱦᱟᱨ᱾ ᱱᱚᱣᱟ ᱪᱟᱹᱭ ᱪᱟᱢᱯᱟ ᱚᱯᱷᱤᱥᱤᱭᱟᱞ ᱤᱭᱩᱴᱤᱭᱩᱵᱽ ᱯᱟᱦᱴᱟ ᱥᱮᱫ ᱠᱷᱚᱱ ᱛᱮᱦᱮᱧ ᱱᱚᱣᱟ ᱱᱟᱣᱟ ᱰᱚᱜᱚᱨ ᱟᱹᱜᱩ ᱠᱟᱛᱮ ᱦᱮᱡ ᱦᱩᱭᱩᱜ ᱠᱟᱱᱟ᱾ ᱢᱟᱹᱱ ᱥᱤᱝᱨᱟᱹᱭ ᱢᱩᱨᱢᱩ ᱜᱚᱢᱠᱮ ᱥᱟᱞᱟᱜ ᱢᱤᱫ ᱵᱟᱨ ᱠᱟᱛᱷᱟ ᱵᱚᱱ ᱟᱸᱡᱚᱢᱟ᱾ ᱚᱱᱟ ᱫᱚ ᱵᱤᱫᱩ ᱪᱟᱸᱫᱟᱱ ᱚᱱᱚᱞ ᱵᱚᱸᱜᱟ ᱤᱫᱤ ᱠᱟᱛᱮ, ᱚᱱᱟ ᱪᱮᱫ ᱞᱮᱠᱟ ᱠᱟᱛᱮ ᱚᱱᱚᱞ ᱵᱚᱸᱜᱟ ᱫᱮᱵᱟ ᱥᱮᱵᱟ ᱦᱩᱭᱩᱜ ᱠᱟᱱᱟ, ᱟᱨ ᱥᱟᱶᱛᱮ ᱟᱵᱚ ᱥᱟᱶᱛᱟ ᱥᱚᱢᱟᱡᱽ ᱛᱟᱞᱟᱨᱮ ᱚᱱᱚᱞ ᱵᱚᱸᱜᱟ ᱤᱫᱤ ᱠᱟᱛᱮ ᱪᱮᱫ ᱥᱟᱸᱫᱮᱥ ᱧᱟᱢᱚᱜᱼᱟ ᱥᱮ ᱪᱮᱫ ᱠᱚ ᱦᱩᱭ ᱫᱟᱲᱮᱭᱟᱜᱼᱟ, ᱚᱱᱚᱞ ᱵᱚᱸᱜᱟ ᱜᱮ ᱵᱟᱝ ᱚᱠᱟ ᱞᱮᱠᱟ ᱠᱟᱛᱮ ᱠᱤᱱ ᱦᱮᱡ ᱟᱠᱟᱱ ᱛᱟᱵᱚᱱᱟ, ᱱᱚᱣᱟ ᱤᱫᱤ ᱠᱟᱛᱮ ᱥᱟᱱᱟᱢ ᱠᱚᱜᱮ ᱢᱟ ᱟᱸᱡᱚᱢ ᱞᱟᱜᱟᱫ ᱟᱸᱥ ᱫᱚᱦᱚ ᱦᱩᱭᱱᱟ᱾ ᱢᱟ ᱡᱚᱦᱟᱨ, ᱟᱸᱡᱚᱢ ᱛᱟᱵᱚᱱ ᱯᱮ᱾ ᱡᱚᱦᱟᱨ ᱜᱮ ᱜᱚᱢᱠᱮ, ᱡᱚᱦᱟᱨ᱾ ᱱᱚᱜᱼᱚᱭ ᱛᱮᱦᱮᱧ ᱵᱚᱱ ᱧᱟᱢ ᱟᱠᱟᱫᱮᱭᱟ ᱢᱟᱹᱱ ᱥᱤᱝᱨᱟᱹᱭ ᱢᱩᱨᱢᱩ ᱜᱚᱢᱠᱮ, ᱢᱤᱫ ᱢᱟᱪᱮᱫ ᱟᱨ ᱵᱟᱝ ᱦᱟᱹᱴᱤᱧ ᱢᱮᱫᱽᱱᱟᱯᱩᱨ ᱰᱤᱥᱴᱨᱤᱠᱴ ᱨᱤᱱᱤᱡ ᱥᱩᱛᱨᱮᱛ ᱜᱚᱢᱠᱮ ᱠᱟᱱᱟᱭ, ᱟᱥᱮᱠᱟ ᱨᱤᱱᱤᱡ᱾ ᱥᱟᱶᱛᱟ ᱛᱟᱞᱟᱨᱮ ᱟᱹᱰᱤᱜᱟᱱ ᱮᱱᱮᱢ ᱢᱮᱱᱟᱜ ᱟᱠᱟᱫ ᱛᱟᱭᱟ᱾ ᱡᱟᱦᱟᱸ ᱩᱰᱟᱹᱝ ᱮ ᱵᱟᱲᱟᱭᱟ ᱩᱱᱤ ᱴᱷᱮᱱ ᱠᱷᱚᱱ ᱚᱱᱟ ᱦᱚᱸ ᱵᱚᱱ ᱵᱟᱲᱟᱭᱟ᱾ ᱱᱚᱜᱼᱚ ᱱᱟ ᱵᱤᱫᱩ ᱪᱟᱸᱫᱟᱱ ᱚᱱᱚᱞ ᱵᱚᱸᱜᱟ ᱠᱟᱛᱷᱟ ᱦᱤᱡᱩᱜ ᱠᱟᱱᱟ, ᱟᱨ ᱚᱱᱟ ᱦᱟᱸᱜ ᱵᱚᱱ ᱵᱟᱲᱟᱭ ᱧᱟᱢᱮᱜᱼᱟ ᱡᱮ ᱵᱚᱱ ᱫᱮᱵᱟ ᱥᱮᱵᱟ ᱟᱹᱠᱤᱱ ᱠᱟᱱᱟ᱾ ᱜᱚᱢᱠᱮ, ᱩᱱᱠᱤᱱ ᱤᱫᱤ ᱠᱟᱛᱮ ᱢᱤᱫ ᱵᱟᱨ ᱠᱟᱛᱷᱟ ᱟᱢ ᱴᱷᱮᱱ ᱠᱷᱚᱱᱞᱮ ᱦᱟᱛᱟᱣᱟ, ᱟᱨ ᱚᱱᱟᱜᱮ ᱦᱟᱸᱜ ᱢᱤᱫ ᱵᱟᱨ ᱞᱟᱹᱭ ᱛᱟᱵᱚᱱ ᱢᱮ᱾ ᱟᱨ ᱠᱷᱟᱴᱚ ᱢᱟᱪᱷᱟᱛᱮ ᱟᱢᱟᱜ ᱩᱯᱨᱩᱢ ᱠᱟᱹᱡ ᱞᱟᱹᱭ ᱛᱟᱵᱚᱱ ᱢᱮ᱾ ᱡᱚᱦᱟᱨ, ᱤᱧ ᱫᱚ ᱥᱤᱝᱨᱟᱹᱭ ᱢᱩᱨᱢᱩ, ᱟᱛᱳ ᱫᱚ ᱦᱮᱞᱟᱠᱟᱴᱟ, ᱰᱟᱠ ᱚᱲᱟᱜ ᱫᱮᱭᱟᱥᱤ, ᱡᱮᱞᱟ ᱡᱷᱟᱲᱜᱨᱟᱢ᱾ ᱱᱤᱛᱚᱜ ᱫᱚ ᱡᱷᱟᱲᱜᱨᱟᱢ ᱨᱮᱜᱮᱧ ᱛᱟᱦᱮᱱ ᱠᱟᱱᱟ᱾ ᱟᱨ ᱠᱟᱹᱢᱤ ᱠᱟᱹᱥᱱᱤ ᱞᱮᱠᱟ ᱛᱮᱫᱚ ᱵᱮᱞᱯᱟᱲᱟ SC ᱩᱱᱩᱥᱩᱞ ᱵᱤᱨᱫᱟᱹᱜᱟᱲ ᱨᱤᱱᱤᱡ ᱥᱟᱱᱛᱟᱲᱤ ᱨᱮᱱ ᱢᱟᱪᱮᱫ ᱠᱟᱹᱱᱟᱹᱧ᱾ ᱟᱨ ᱚᱱᱟ ᱥᱮᱢᱞᱮᱫ ᱨᱮᱱ ᱫᱚ ᱵᱟᱝᱦᱟᱹᱴᱤᱧ ᱢᱮᱫᱤᱱᱯᱩᱨ ᱡᱮᱞᱟ ᱥᱮᱢᱞᱮᱫ ᱨᱤᱱᱤᱡ ᱥᱩᱛᱨᱮᱛ ᱠᱟᱹᱱᱟᱹᱧ᱾ ᱟᱪᱪᱷᱟ, ᱱᱤᱛᱚᱜ ᱫᱚ ᱥᱟᱱᱛᱟᱲᱤ ᱢᱟᱪᱮᱫ ᱠᱟᱱ ᱛᱟᱵᱚᱱᱟ᱾ ᱦᱮᱸ, ᱦᱮᱸ᱾ ᱟᱪᱪᱷᱟ, ᱟᱪᱪᱷᱟ, ᱟᱢ ᱴᱷᱮᱱ ᱠᱷᱚᱱ ᱜᱮ ᱱᱚᱜᱼᱚᱭ ᱞᱮ ᱞᱟᱹᱭᱫᱟ ᱦᱟᱸᱜ, ᱱᱚᱣᱟ ᱜᱤᱧ ᱠᱩᱠᱞᱤᱧ ᱫᱚᱦᱚᱭᱮᱫᱟ ᱥᱮ ᱱᱚᱣᱟ ᱨᱚᱯᱚᱲ ᱛᱟᱞᱟ ᱦᱩᱭᱩᱜᱼᱟ ᱡᱮ ᱵᱤᱫᱩ ᱪᱟᱸᱫᱟᱱ ᱚᱱᱚᱞ ᱵᱚᱸᱜᱟ, ᱮᱱᱠᱷᱟᱱ ᱱᱩᱠᱤᱱ ᱫᱚ ᱚᱠᱟ ᱞᱮᱠᱟᱨᱮ ᱟᱵᱚ ᱛᱟᱞᱟᱨᱮ, ᱥᱟᱶᱛᱟ ᱛᱟᱞᱟᱨᱮ ᱠᱤᱱ ᱦᱮᱡ ᱮᱱᱟ, ᱚᱱᱟ ᱡᱩᱫᱤ ᱠᱷᱟᱴᱚ ᱢᱟᱪᱷᱟᱛᱮ ᱞᱟᱹᱭᱟ᱾ ᱟᱫᱚ ᱵᱤᱫᱩ ᱪᱟᱸᱫᱟᱱ ᱫᱚ ᱱᱩᱠᱤᱱ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱜᱮ ᱦᱟᱸᱜ ᱟᱹᱜᱩ ᱠᱟᱣᱟᱫ ᱵᱚᱱᱟ᱾ ᱵᱤᱫᱩ ᱪᱟᱸᱫᱟᱱ ᱜᱟᱭᱟᱱ ᱯᱩᱛᱷᱤ ᱨᱮ ᱜᱩᱨᱩ ᱜᱚᱢᱠᱮ ᱢᱮᱱ ᱦᱚᱴᱚ ᱟᱠᱟᱫᱟ ᱡᱮ ᱥᱮᱨᱢᱟ ᱨᱮ ᱱᱩᱠᱤᱱ ᱵᱤᱫᱩ ᱪᱟᱸᱫᱟᱱ ᱛᱟᱹᱠᱤᱱ ᱫᱚᱠᱤᱱ ᱮᱱᱮᱡ ᱡᱚᱝ ᱠᱟᱱᱟ ᱥᱮ ᱥᱮᱨᱢᱟ ᱨᱮᱠᱤᱱ ᱛᱟᱦᱮᱸ ᱠᱟᱱᱟ᱾ ᱞᱤᱴᱟᱹ ᱜᱚᱸᱥᱟᱭᱟᱜ ᱟᱸᱫᱮ ᱛᱮ ᱱᱚᱣᱟ ᱫᱷᱟᱹᱨᱛᱤ ᱯᱩᱨᱤ ᱨᱮᱱ ᱢᱟᱱᱣᱟ ᱠᱚ ᱥᱟᱶᱦᱟ ᱥᱚᱡᱷᱮ ᱠᱚ ᱞᱟᱹᱜᱤᱫ ᱛᱮ ᱱᱚᱰᱮ ᱫᱷᱟᱹᱨᱛᱤ ᱯᱩᱨᱤ ᱨᱮᱭ ᱟᱬᱜᱚ ᱦᱚᱪᱚ ᱟᱠᱟᱫ ᱠᱤᱱᱟ ᱞᱤᱴᱟᱹ ᱜᱚᱸᱥᱟᱭ ᱜᱮ᱾ ᱟᱨ ᱡᱮᱞᱮᱠᱟ ᱜᱟᱭᱟᱱ ᱨᱮᱵᱚᱱ ᱧᱮᱞᱟ, ᱢᱟᱱᱜᱟᱲ ᱟᱨ ᱪᱟᱹᱭᱜᱟᱲ ᱨᱮᱱ ᱢᱟᱹᱱᱢᱤ ᱠᱚ ᱮᱯᱨᱟᱲ ᱞᱮᱱ ᱫᱚ, ᱨᱮᱲᱟᱲ ᱞᱮᱱ ᱥᱮ ᱵᱤᱵᱟᱹᱫ ᱞᱮᱱ ᱫᱚᱠᱚ, ᱩᱱᱠᱩ ᱥᱟᱶᱦᱟ ᱥᱚᱡᱷᱮ ᱨᱮᱭᱟᱜ ᱠᱟᱛᱷᱟ ᱢᱮᱱᱟᱜᱼᱟ᱾ ᱟᱫᱚ ᱱᱚᱣᱟ ᱛᱟᱞᱟᱛᱮ ᱵᱟᱰᱟᱭᱚᱜᱼᱟ ᱡᱮ ᱚᱱᱟ ᱫᱚ ᱢᱤᱫᱴᱟᱝ ᱪᱤᱱᱦᱟᱹ ᱠᱟᱱ ᱜᱮᱭᱟ, ᱢᱟᱱᱜᱟᱲ ᱟᱨ ᱪᱟᱹᱭᱜᱟᱲ ᱫᱚ᱾ ᱟᱫᱚ ᱛᱮᱦᱮᱧ ᱟᱵᱚ ᱥᱟᱶᱛᱟ ᱛᱟᱞᱟᱨᱮ ᱱᱤᱛ ᱦᱚᱸ ᱮᱯᱮᱨᱦᱮᱸᱰᱮᱡ ᱢᱮᱱᱟᱜ ᱜᱮᱭᱟ᱾ ᱱᱚᱜᱼᱚ ᱱᱚᱣᱟ ᱠᱚ ᱥᱟᱶᱦᱟ ᱥᱚᱡᱷᱮ ᱞᱟᱹᱜᱤᱫ ᱛᱮᱜᱮ ᱩᱱᱤ ᱫᱚ ᱦᱟᱸᱜ ᱞᱤᱴᱟᱹ ᱜᱚᱸᱥᱟᱭ ᱫᱚ ᱱᱩᱠᱤᱱ ᱫᱚ ᱵᱷᱮᱡᱟ ᱟᱠᱟᱫ ᱠᱤᱱᱟ ᱱᱚᱣᱟ ᱯᱚᱧᱪᱚᱯᱩᱨᱤ ᱛᱮᱫᱚ᱾ ᱟᱪᱪᱷᱟ᱾ ᱟᱫᱚ ᱜᱩᱨᱩ ᱜᱚᱢᱠᱮ ᱛᱤᱥ ᱚᱠᱟ ᱞᱮᱠᱟᱨᱮᱭ ᱧᱟᱢ ᱠᱮᱫ ᱠᱤᱱᱟ, ᱚᱱᱟ ᱫᱚ ᱟᱹᱰᱤ ᱱᱟᱜᱟᱢᱟᱱᱟᱜ ᱠᱟᱛᱷᱟ ᱠᱟᱱᱟ᱾ ᱡᱮᱞᱮᱠᱟ ᱜᱩᱨᱩ ᱜᱚᱢᱠᱮᱭᱟᱜ ᱡᱤᱭᱚᱱ ᱠᱟᱛᱷᱟ ᱵᱚᱱ ᱯᱟᱸᱡᱟ ᱞᱮᱠᱷᱟᱱ ᱚᱱᱟ ᱨᱮᱵᱚᱱ ᱵᱟᱰᱟᱭᱟ ᱡᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱚᱠᱛᱚ ᱨᱮ ᱩᱲᱤᱭᱟᱹ ᱥᱠᱩᱞ ᱨᱮ ᱩᱲᱤᱭᱟᱹ ᱛᱮ ᱯᱟᱲᱦᱟᱜ ᱮ ᱪᱟᱞᱟᱣ ᱞᱮᱱ ᱨᱮ, ᱟᱵᱚ ᱥᱟᱱᱛᱟᱲᱤ ᱛᱮ ᱯᱟᱲᱦᱟᱣ ᱨᱮᱭᱟᱜ ᱫᱟᱣ ᱵᱟᱹᱱᱩᱜ ᱠᱷᱟᱹᱛᱤᱨ ᱛᱮ ᱟᱡ ᱵᱟᱵᱟ ᱦᱚᱸᱭ ᱠᱩᱞᱤ ᱞᱮᱫᱮᱭᱟ, "ᱪᱮᱫᱟᱜ ᱟᱵᱚᱱᱟᱜ ᱛᱮᱫᱚ ᱚᱞᱚᱜ ᱯᱟᱲᱦᱟᱣ ᱵᱟᱝ ᱦᱩᱭᱩᱜ ᱠᱟᱱᱟ?" ᱟᱨ ᱚᱸᱰᱮ ᱟᱡ ᱨᱮᱱ ᱡᱟᱦᱟᱸᱭ ᱜᱤᱫᱽᱨᱟᱹ ᱜᱟᱛᱮ ᱠᱚᱠᱚ ᱛᱟᱦᱮᱸ ᱠᱟᱱ ᱛᱟᱭ ᱫᱚ, ᱩᱱᱠᱩ ᱦᱚᱸᱭ ᱠᱩᱞᱤ ᱞᱮᱫ ᱠᱚᱣᱟ ᱡᱮ, "ᱟᱵᱚᱱᱟᱜ ᱥᱟᱱᱛᱟᱲᱤ ᱛᱮᱫᱚ ᱪᱮᱫᱟᱜ ᱚᱞᱚᱜ ᱯᱟᱲᱦᱟᱣ ᱵᱟᱝ ᱦᱩᱭᱩᱜ ᱠᱟᱱᱟ?" ᱟᱫᱚ ᱩᱱ ᱥᱚᱢᱚᱭ ᱩᱱᱠᱩ ᱴᱷᱮᱱ ᱠᱷᱚᱱᱟᱜ ᱜᱮ ᱛᱮᱞᱟ ᱫᱚᱭ ᱧᱟᱢ ᱞᱮᱫᱟ, ᱵᱟᱝᱢᱟ ᱟᱵᱚᱣᱟᱜ ᱫᱚ ᱚᱞ ᱫᱚ ᱵᱟᱹᱱᱩᱜᱼᱟ᱾ ᱪᱮᱫᱟᱜ ᱵᱟᱹᱱᱩᱜᱼᱟ? ᱚᱱᱟ ᱪᱮᱫᱟᱜ ᱵᱟᱹᱱᱩᱜ, ᱚᱱᱟ ᱨᱮᱱᱟᱜ ᱛᱮᱞᱟ ᱫᱚ ᱵᱟᱭ ᱧᱟᱢ ᱟᱠᱟᱫᱟ᱾ ᱟᱪᱪᱷᱟ᱾ ᱟᱫᱚ ᱚᱱᱮ ᱡᱮ ᱵᱟᱹᱱᱩᱜᱼᱟ, ᱚᱱᱟ ᱚᱠᱟ ᱞᱮᱠᱟᱨᱮ ᱧᱟᱢᱚᱜᱼᱟ, ᱚᱱᱮ ᱜᱤᱫᱽᱨᱟᱹ ᱵᱤᱫᱟᱹᱞ ᱠᱷᱚᱱᱟᱜ ᱜᱮ ᱩᱱᱤ ᱫᱚᱭ ᱩᱭᱦᱟᱹᱨ ᱞᱮᱫᱟ, ᱪᱮᱫ ᱞᱮᱠᱟᱛᱮ ᱟᱞᱮᱭᱟᱜ ᱡᱟᱱᱟᱢ ᱯᱟᱹᱨᱥᱤ ᱨᱮᱭᱟᱜ ᱨᱚᱲ, ᱚᱞᱤᱧ ᱵᱮᱱᱟᱣᱟ ᱥᱮ ᱚᱞᱤᱧ ᱧᱟᱢᱟ᱾ ᱟᱫᱚ ᱚᱱᱟᱛᱮ ᱩᱱᱤ ᱫᱚ ᱮᱠᱞᱟ ᱜᱮ ᱚᱱᱟ ᱥᱠᱩᱞ ᱠᱚᱨᱮ ᱦᱚᱸ ᱜᱤᱫᱽᱨᱟᱹ ᱠᱚᱠᱚ ᱠᱷᱮᱞ ᱡᱚᱝᱟ, ᱟᱡ ᱫᱚ ᱚᱱᱟ ᱠᱚᱨᱮ ᱫᱷᱩᱲᱤ ᱠᱚᱨᱮ ᱠᱷᱮᱞᱳᱰᱟ, ᱢᱟᱱᱮ ᱫᱷᱩᱲᱤ ᱠᱚᱨᱮ ᱜᱟᱨ ᱵᱟᱲᱟᱭᱟ, ᱵᱟᱹᱞᱤ ᱠᱚᱨᱮ ᱜᱟᱨ ᱵᱟᱲᱟᱭᱟ, ᱢᱟᱱᱮ ᱚᱞᱮ ᱯᱟᱸᱡᱟᱭᱟ᱾ ᱟᱫᱚ ᱵᱟᱰᱟᱭ ᱟᱠᱟᱱ ᱠᱟᱛᱷᱟ ᱞᱮᱠᱟ ᱫᱚ ᱩᱱᱤ ᱯᱮ ᱪᱟᱱᱟᱪ ᱨᱮ, ᱠᱞᱟᱥ 3 ᱨᱮ ᱡᱚᱠᱷᱚᱱᱮ ᱯᱟᱲᱦᱟᱣᱚᱜᱼᱟ, ᱩᱱ ᱚᱠᱛᱚ ᱜᱮ ᱮᱞᱠᱷᱟ ᱯᱟᱲᱦᱟᱣ ᱚᱠᱛᱚ ᱨᱮ, ᱢᱟᱱᱮ ᱮᱞᱠᱷᱟ ᱠᱚᱨᱟᱣ ᱫᱟ ᱩᱱ ᱚᱠᱛᱚ ᱨᱮ, ᱮᱞᱠᱷᱟ ᱠᱚᱨᱟᱣ ᱠᱚᱨᱟᱣ ᱛᱮᱜᱮ ᱩᱱᱤ ᱫᱚ ᱟᱫᱚ ᱚᱸᱰᱮ ᱚᱠᱟ ᱞᱮᱠᱟ ᱪᱚ ᱱᱟᱥᱮᱱᱟᱜ ᱡᱟᱹᱯᱤᱫ ᱜᱚᱫ ᱠᱮᱫᱟ᱾ ᱟᱪᱪᱷᱟ᱾ ᱢᱤᱫ ᱵᱟᱨ ᱴᱤᱲᱤᱡ ᱜᱟᱱ᱾ ᱟᱫᱚ ᱩᱱᱤ ᱡᱟᱹᱯᱤᱫ ᱚᱠᱛᱚ ᱨᱮᱜᱮ ᱟᱪᱠᱟ ᱜᱮ ᱢᱤᱫᱴᱟᱝ ᱦᱟᱲᱟᱢ ᱦᱚᱲᱮ ᱧᱮᱞ ᱧᱟᱢᱮ ᱠᱟᱱᱟ᱾ ᱦᱟᱯᱟ ᱥᱟᱵ ᱠᱟᱛᱮ ᱦᱟᱲᱟᱢ ᱦᱚᱲᱮ ᱧᱮᱞ ᱧᱟᱢᱮ ᱠᱟᱱᱟ᱾ ᱟᱫᱚ ᱩᱱᱤ ᱢᱮᱛᱟᱭ ᱠᱟᱱᱟ, "ᱵᱟᱹᱵᱩ, ᱟᱢ ᱡᱟᱦᱟᱸ ᱚᱞᱮᱢ ᱠᱷᱚᱡᱚᱜ ᱠᱟᱱ ᱫᱚ, ᱚᱱᱟ ᱚᱞ ᱫᱚ ᱤᱧ ᱴᱷᱮᱱ ᱫᱚ ᱵᱟᱹᱱᱩᱜᱼᱟ᱾ ᱦᱟᱱᱠᱤᱱ ᱢᱟ ᱠᱚᱭᱚᱜ ᱠᱤᱱ ᱢᱮ, ᱵᱤᱫᱩ ᱟᱨ ᱪᱟᱸᱫᱟᱱ ᱛᱟᱹᱠᱤᱱ ᱠᱤᱱ ᱧᱮᱞᱚᱜ ᱠᱟᱱᱟ, ᱩᱱᱠᱤᱱ ᱴᱷᱮᱱ ᱜᱮ ᱚᱞ ᱫᱚ ᱢᱮᱱᱟᱜᱼᱟ᱾ ᱩᱱᱠᱤᱱ ᱜᱮ ᱚᱞ ᱫᱚᱠᱤᱱ ᱮᱢ ᱫᱟᱲᱮᱭᱟᱢᱟ, ᱥᱮᱨᱢᱟ ᱨᱮᱠᱤᱱ ᱢᱟᱰᱨᱟᱜ ᱠᱟᱱᱟ ᱩᱱᱠᱤᱱ ᱫᱚ, ᱦᱟᱱᱠᱤᱱ ᱢᱟ ᱠᱚᱭᱚᱜ ᱠᱤᱱ ᱢᱮ᱾" ᱩᱱᱤ ᱦᱟᱲᱟᱢ ᱦᱚᱲ ᱫᱚ ᱚᱠᱚᱭ ᱠᱟᱱᱟ? ᱩᱱᱤ ᱦᱟᱲᱟᱢ ᱦᱚᱲ ᱫᱚ ᱦᱩᱭᱩᱜ ᱠᱟᱱᱟ ᱠᱟᱹᱯᱤ ᱜᱚᱸᱥᱟᱭ ᱥᱮ ᱠᱟᱹᱯᱤ ᱦᱟᱲᱟᱢ, ᱡᱟᱦᱟᱸ ᱫᱚ ᱰᱟᱦᱟᱨᱰᱤ, ᱢᱟᱱᱮ ᱜᱩᱨᱩ ᱜᱚᱢᱠᱮ ᱡᱟᱦᱟᱸ ᱡᱟᱱᱟᱢ ᱟᱛᱳ ᱰᱟᱦᱟᱨᱰᱤ, ᱚᱱᱟ ᱰᱟᱦᱟᱨᱰᱤ ᱥᱩᱨ ᱨᱮᱜᱮ ᱡᱟᱦᱟᱸ ᱨᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱟᱦᱟᱸ ᱡᱚᱲᱟ ᱯᱩᱠᱷᱨᱤ ᱛᱟᱞᱟ ᱟᱲᱮ ᱨᱮᱠᱚ ᱵᱟᱭ ᱠᱟᱫᱮ ᱫᱚ, ᱚᱱᱟ ᱥᱩᱨ ᱨᱮᱜᱮ ᱡᱟᱦᱟᱸ ᱢᱤᱫᱴᱟᱝ ᱵᱩᱨᱩ ᱢᱮᱱᱟᱜ ᱫᱚ, ᱰᱩᱝᱨᱤ ᱢᱮᱱᱟᱜ ᱫᱚ, ᱚᱸᱰᱮ ᱜᱮ ᱩᱱᱤ ᱵᱚᱸᱜᱟ ᱫᱚ ᱢᱮᱱᱟᱭᱟ᱾ ᱚᱱᱟ ᱫᱚ ᱠᱟᱹᱯᱤ ᱵᱩᱨᱩ ᱠᱚ ᱢᱮᱛᱟᱜ ᱠᱟᱱᱟ, ᱟᱨ ᱠᱟᱹᱯᱤ ᱜᱚᱸᱥᱟᱭ ᱚᱸᱰᱮ ᱜᱮ ᱢᱮᱱᱟᱭᱟ᱾ ᱟᱫᱚ ᱩᱱᱤ ᱜᱚᱸᱥᱟᱭᱟᱜ ᱟᱸᱫᱮ ᱞᱮᱠᱟ ᱛᱮᱜᱮ, ᱩᱱᱤᱭᱟᱜ ᱠᱟᱛᱷᱟ ᱞᱮᱠᱟ ᱛᱮᱜᱮ ᱱᱩᱠᱤᱱ ᱵᱤᱫᱩ ᱟᱨ ᱪᱟᱸᱫᱟᱱ ᱫᱚᱭ ᱧᱟᱢ ᱟᱠᱟᱫ ᱠᱤᱱᱟ᱾ ᱟᱨᱦᱚᱸ ᱱᱚᱰᱮ ᱵᱚᱱ ᱵᱟᱲᱟᱭᱟ, ᱵᱤᱫᱩ ᱪᱟᱸᱫᱟᱱ ᱜᱟᱭᱟᱱ ᱨᱮᱦᱚᱸ ᱜᱩᱨᱩ ᱜᱚᱢᱠᱮ ᱞᱟᱹᱭ ᱠᱟᱫᱟ, ᱱᱩᱠᱤᱱ ᱫᱚ ᱛᱮᱦᱮᱧ ᱨᱮᱱ ᱵᱚᱸᱜᱟ ᱫᱚᱠᱤᱱ ᱵᱟᱝ ᱠᱟᱱᱟ᱾ ᱱᱩᱠᱤᱱ ᱫᱚ ᱥᱮᱫᱟᱭ ᱠᱷᱚᱱ ᱜᱮᱠᱤᱱ ᱛᱟᱦᱮᱸ ᱠᱟᱱᱟ᱾ ᱱᱚᱣᱟ ᱨᱮᱭᱟᱜ ᱠᱟᱛᱷᱟ ᱫᱚ ᱟᱹᱰᱤ ᱦᱚᱲ ᱜᱮᱠᱚ ᱵᱟᱰᱟᱭ ᱜᱮᱭᱟ᱾ ᱚᱱᱟ ᱦᱟᱲᱟᱢ ᱦᱚᱲ ᱠᱚ, ᱵᱩᱰᱷᱤ ᱮᱨᱟ ᱠᱚ, ᱱᱩᱠᱤᱱᱟᱜ ᱱᱚᱣᱟ ᱥᱤᱵᱤᱞ ᱜᱮ ᱱᱩᱠᱤᱱᱟᱜ ᱠᱟᱛᱷᱟ ᱠᱚ ᱟᱹᱰᱤ ᱦᱚᱲ ᱜᱮᱠᱚ ᱵᱟᱰᱟᱭ ᱜᱮᱭᱟ᱾ ᱟᱫᱚ ᱚᱱᱟ ᱠᱟᱛᱷᱟ ᱠᱚᱜᱮ ᱛᱮᱦᱮᱧ ᱜᱟᱭᱟᱱ ᱞᱮᱠᱟᱛᱮ ᱥᱚᱫᱚᱨ ᱟᱠᱟᱫᱟ᱾ ᱢᱮᱱᱠᱷᱟᱱ ᱱᱩᱠᱤᱱ ᱫᱚ ᱜᱟᱭᱟᱱ ᱨᱮᱱ ᱪᱩᱨᱤᱛ ᱠᱟᱱᱟ ᱠᱤᱱ, ᱱᱚᱝᱠᱟᱱ ᱠᱟᱛᱷᱟ ᱫᱚ ᱵᱟᱝ ᱠᱟᱱᱟ᱾ ᱱᱩᱠᱤᱱ ᱫᱚ ᱵᱚᱸᱜᱟ ᱠᱟᱱ ᱜᱮᱭᱟ ᱠᱤᱱ᱾ ᱞᱤᱴᱟᱹ ᱜᱚᱸᱥᱟᱭ ᱱᱩᱠᱤᱱ ᱫᱚ ᱢᱟᱹᱱᱢᱤ ᱠᱚ ᱥᱟᱶᱦᱟ ᱥᱚᱡᱷᱮ ᱞᱟᱹᱜᱤᱫ ᱛᱮ ᱱᱚᱰᱮ ᱠᱳᱞ ᱟᱠᱟᱫ ᱠᱤᱱᱟ᱾ ᱵᱤᱱᱛᱤ ᱵᱟᱠᱷᱮᱲ ᱠᱚᱨᱮ ᱦᱚᱸ ᱱᱚᱣᱟ ᱠᱟᱛᱷᱟ ᱦᱮᱡ ᱟᱹᱜᱩ ᱟᱠᱟᱱ ᱜᱮᱭᱟ᱾ ᱦᱮᱸ, ᱵᱤᱱᱛᱤ ᱵᱟᱠᱷᱮᱲ ᱠᱚᱨᱮ ᱦᱚᱸ ᱟᱵᱚ ᱵᱚᱱ ᱧᱮᱞᱟ, ᱡᱮᱞᱮᱠᱟ ᱱᱚᱰᱮ ᱜᱟᱭᱟᱱ ᱨᱮᱭᱟᱜ ᱠᱟᱛᱷᱟ ᱜᱮ ᱡᱩᱫᱤ ᱵᱚᱱ ᱞᱟᱹᱭᱟ, ᱜᱟᱭᱟᱱ ᱨᱮᱭᱟᱜ ᱠᱟᱛᱷᱟ ᱨᱮᱦᱚᱸ ᱚᱱᱟ ᱠᱟᱛᱷᱟ ᱞᱟᱹᱭ ᱟᱠᱟᱱ ᱜᱮᱭᱟ᱾ ᱟᱨ ᱵᱟᱝ ᱟᱵᱚ ᱡᱟᱦᱟᱸ ᱵᱤᱱᱛᱤ ᱠᱚᱨᱮ, ᱵᱟᱠᱷᱮᱲ ᱠᱚᱨᱮ ᱡᱟᱦᱟᱸ ᱵᱚᱱ ᱧᱮᱞ ᱫᱚ, ᱢᱟᱜᱽ ᱥᱤᱢ ᱨᱮᱭᱟᱜ ᱵᱟᱠᱷᱮᱲ ᱠᱚᱨᱮ ᱵᱚᱱ ᱟᱸᱡᱚᱢ ᱟᱠᱟᱫ ᱜᱮᱭᱟ᱾ ᱟᱵᱚ ᱵᱚᱱ ᱵᱟᱠᱷᱮᱲᱟ, ᱢᱟ ᱜᱚᱸᱥᱟᱭ, ᱱᱚᱜᱼᱚᱭ ᱱᱟᱣᱟ ᱥᱟᱞᱮ ᱵᱚᱞᱚᱱ ᱠᱟᱱ, ᱡᱚᱦᱚᱱ ᱠᱟᱱ, ᱥᱩᱠ ᱛᱮ ᱥᱟᱶᱟᱨ ᱠᱟᱜ, ᱟᱛᱟᱝ ᱠᱟᱜ, ᱛᱮᱞᱟ ᱠᱟᱜ ᱟᱢ ᱜᱚᱸᱥᱟᱭ᱾ ᱨᱳᱜᱽ ᱠᱚ ᱵᱤᱜᱷᱤᱱ ᱠᱚ ᱟᱞᱚᱢ ᱵᱚᱞᱚ ᱦᱚᱪᱚ ᱥᱚᱲᱚ ᱦᱚᱪᱚᱭᱟ ᱜᱚᱸᱥᱟᱭ᱾ ᱜᱩᱱ ᱠᱚ ᱵᱤᱨᱫᱟᱹ ᱠᱚ ᱥᱟᱨᱦᱮ ᱠᱟᱜ ᱪᱟᱨᱦᱮ ᱠᱟᱜ ᱟᱢ ᱜᱚᱸᱥᱟᱭ᱾ ᱟᱫᱚ ᱥᱟᱨᱦᱮ ᱠᱟᱜ ᱪᱟᱨᱦᱮ ᱠᱟᱜ ᱟᱢ ᱢᱟᱱᱮ ᱱᱚᱰᱮ ᱫᱚ ᱜᱩᱱ ᱵᱤᱨᱫᱟᱹ ᱨᱮᱭᱟᱜ ᱠᱟᱛᱷᱟ ᱠᱟᱱ ᱜᱮᱭᱟ᱾ ᱚᱱᱟ ᱜᱩᱱ ᱵᱤᱨᱫᱟᱹ ᱛᱟᱞᱟ ᱛᱮᱜᱮ ᱱᱩᱠᱤᱱ ᱫᱚ ᱢᱮᱱᱟᱜ ᱠᱤᱱᱟ᱾ ᱟᱨ ᱱᱩᱠᱤᱱ ᱫᱚ ᱱᱚᱰᱮ ᱵᱤᱫᱩ ᱟᱨ ᱪᱟᱸᱫᱟᱱ ᱞᱮᱠᱟᱛᱮ ᱵᱚᱱ ᱧᱮᱞᱮᱫ ᱠᱤᱱ ᱨᱮᱦᱚᱸ, ᱱᱩᱠᱤᱱ ᱜᱩᱱ ᱵᱤᱨᱫᱟᱹ ᱪᱟᱞ ᱞᱟᱹᱜᱤᱫ ᱛᱮᱫᱚ ᱱᱩᱠᱤᱱ ᱫᱚ ᱢᱟᱨᱟᱝ ᱵᱩᱨᱩ ᱟᱨ ᱡᱟᱦᱮᱨ ᱮᱨᱟ ᱠᱟᱱ ᱜᱮᱭᱟ ᱠᱤᱱ᱾ ᱱᱚᱣᱟ ᱜᱮ ᱟᱵᱚ ᱵᱚᱱ ᱧᱟᱢᱮᱫ ᱠᱤᱱᱟ ᱱᱚᱰᱮ᱾ ᱛᱟᱦᱞᱮ ᱱᱚᱜᱼᱚᱭ ᱡᱟᱦᱟᱸ ᱠᱚ ᱞᱟᱹᱭ ᱵᱟᱲᱟᱭᱮᱫ ᱫᱚ, ᱢᱟᱱᱮ ᱥᱳᱥᱟᱞ ᱢᱤᱰᱤᱭᱟ ᱠᱚᱨᱮ ᱥᱟᱶᱛᱮ ᱥᱟᱱᱟᱢ ᱠᱚᱜᱮ ᱠᱤᱪᱷᱩ ᱫᱚᱠᱚ ᱟᱸᱡᱚᱢᱚᱜ ᱜᱮᱭᱟ ᱡᱮ ᱱᱩᱠᱤᱱ ᱫᱚ ᱢᱤᱫ ᱪᱩᱨᱤᱛ ᱠᱟᱱᱟ ᱠᱤᱱ᱾ ᱮᱱᱠᱷᱟᱱ ᱱᱚᱣᱟ ᱡᱟᱦᱟᱸᱢ ᱞᱟᱹᱭ ᱠᱮᱫ ᱛᱟᱵᱚᱱ ᱫᱚ, ᱱᱚᱣᱟ ᱛᱟᱞᱟ ᱛᱮᱫᱚ ᱟᱢ ᱪᱮᱫ ᱮᱢ ᱞᱟᱹᱭ ᱯᱷᱚᱴᱮᱞ ᱦᱚᱪᱚᱭᱮᱫ ᱛᱟᱵᱚᱱᱟ? ᱟᱫᱚ ᱱᱚᱰᱮ ᱫᱚ ᱪᱩᱨᱤᱛ ᱠᱚ ᱢᱮᱱ ᱮᱫᱟ, ᱜᱟᱭᱟᱱ ᱨᱮᱱ ᱪᱩᱨᱤᱛ ᱞᱮᱠᱟ ᱫᱚ ᱪᱩᱨᱤᱛ ᱫᱚ ᱠᱟᱱ ᱜᱮᱭᱟ ᱠᱤᱱ᱾ ᱢᱮᱱᱠᱷᱟᱱ ᱜᱩᱨᱩ ᱜᱚᱢᱠᱮ ᱱᱩᱠᱤᱱ ᱚᱠᱟ ᱞᱮᱠᱟᱨᱮ ᱪᱩᱨᱤᱛ ᱨᱮ ᱟᱹᱜᱩ ᱟᱠᱟᱫ ᱠᱤᱱᱟ, ᱚᱱᱟ ᱦᱚᱸ ᱵᱟᱲᱟᱭ ᱞᱟᱹᱠᱛᱤ ᱠᱟᱱ ᱛᱟᱵᱚᱱᱟ᱾ ᱡᱟᱦᱟᱸᱭ ᱠᱚ ᱜᱩᱨᱩ ᱜᱚᱢᱠᱮ ᱚᱱᱟ ᱵᱤᱫᱩ ᱪᱟᱸᱫᱟᱱ ᱜᱟᱭᱟᱱ ᱠᱚ ᱯᱟᱲᱦᱟᱣ ᱠᱟᱫᱟ ᱮᱛᱚᱦᱚᱵ ᱠᱷᱚᱱ ᱢᱩᱪᱟᱹᱫ ᱦᱟᱹᱵᱤᱡ, ᱩᱱᱠᱩ ᱫᱚᱠᱚ ᱵᱩᱡᱷᱟᱹᱣ ᱫᱟᱲᱮᱭᱟᱜᱼᱟ ᱡᱮ ᱜᱟᱭᱟᱱ ᱨᱮᱱ ᱪᱚᱨᱤᱛ ᱫᱚ ᱚᱠᱟ ᱞᱮᱠᱟᱛᱮ ᱟᱹᱜᱩ ᱠᱟᱫ ᱠᱤᱱᱟ᱾ ᱚᱸᱰᱮ ᱵᱚᱱ ᱧᱮᱞᱟ ᱡᱮ ᱪᱟᱹᱭᱜᱟᱲ ᱟᱨ ᱢᱟᱱᱜᱟᱲ ᱨᱮᱱ ᱦᱚᱲ ᱩᱱᱠᱩ ᱠᱚ ᱨᱮᱲᱟᱲ ᱞᱮᱱ ᱫᱚ, ᱮᱯᱨᱟᱲ ᱞᱮᱱ ᱫᱚᱠᱚ, ᱵᱤᱵᱟᱹᱫ ᱞᱮᱱ ᱫᱚᱠᱚ, ᱩᱱᱠᱩ ᱥᱟᱢᱦᱟ ᱥᱚᱡᱷᱮ ᱞᱟᱹᱜᱤᱫ ᱛᱮᱜᱮ ᱱᱚᱰᱮ ᱞᱤᱴᱟᱹ ᱜᱚᱸᱥᱟᱭ ᱟᱫᱮ ᱞᱮᱠᱟ ᱛᱮᱜᱮ ᱱᱩᱠᱤᱱ ᱵᱟᱨᱭᱟ ᱵᱚᱸᱜᱟ ᱫᱚ ᱟᱹᱜᱩ ᱟᱠᱟᱫ ᱠᱤᱱᱟ᱾ ᱱᱚᱣᱟ ᱢᱚᱧᱪᱚᱯᱩᱨᱤ ᱨᱮ ᱟᱹᱜᱩ ᱟᱠᱟᱫ ᱠᱤᱱᱟ᱾ ᱟᱨ ᱩᱱᱠᱩ ᱥᱟᱢᱦᱟ ᱥᱚᱡᱷᱮ ᱢᱟᱱᱮ ᱵᱤᱵᱟᱹᱫ ᱠᱷᱚᱱ ᱥᱩᱞᱩᱠ ᱨᱮᱠᱚ ᱛᱟᱦᱮᱱ ᱢᱟ, ᱱᱚᱣᱟ ᱠᱟᱹᱢᱤ ᱞᱟᱹᱜᱤᱫ ᱩᱱᱠᱤᱱ ᱱᱚᱰᱮ ᱫᱚ ᱥᱮᱴᱮᱨ ᱟᱠᱟᱫ ᱠᱤᱱᱟ᱾ ᱟᱫᱚ ᱚᱸᱰᱮ ᱦᱟᱸᱜ ᱵᱚᱱ ᱧᱮᱞᱟ ᱜᱟᱭᱟᱱ ᱨᱮ ᱡᱮ ᱱᱚᱜᱼᱚᱭ ᱡᱮ ᱱᱩᱠᱤᱱ ᱪᱩᱨᱤᱛ ᱞᱮᱠᱟᱛᱮ ᱥᱚᱫᱚᱨᱮᱫ ᱠᱤᱱ ᱫᱚ ᱚᱠᱟ ᱞᱮᱠᱟ ᱨᱮᱠᱤᱱ ᱦᱮᱡ ᱮᱱᱟ? ᱵᱟᱝᱢᱟ ᱚᱱᱮ ᱪᱟᱹᱭᱜᱟᱲ ᱢᱟᱹᱡᱷᱤ ᱦᱚᱯᱚᱱ ᱮᱨᱟ, ᱩᱱᱤ ᱫᱚ ᱦᱟᱸᱜ ᱜᱟᱰᱟ ᱨᱮᱭ ᱩᱱᱩᱢᱮᱱᱟ᱾ ᱟᱫᱚ ᱩᱱᱤ ᱵᱟᱠᱚ ᱧᱟᱢᱮ ᱠᱟᱱᱛᱮ ᱜᱚᱴᱟ ᱠᱚ ᱯᱟᱸᱡᱟᱭᱮ ᱠᱟᱱᱟ᱾ ᱠᱟᱛᱷᱟᱡ ᱩᱱᱤ ᱢᱟᱹᱱᱢᱤ ᱠᱚᱴᱷᱮᱱ ᱥᱮᱴᱮᱨᱚᱜ ᱞᱟᱹᱜᱤᱫ ᱛᱮᱫᱚ ᱪᱮᱫ ᱪᱤᱠᱟᱹᱭᱮᱱᱟ? ᱩᱱᱤ ᱪᱟᱸᱫᱟᱱ ᱫᱚ ᱚᱱᱟ ᱪᱟᱸᱫᱟᱱ ᱫᱟᱨᱮ ᱵᱩᱴᱟᱹ ᱨᱮᱭ ᱜᱤᱛᱤᱡ ᱟᱠᱟᱱᱟ᱾ ᱥᱤᱱᱟᱹᱢ ᱩᱱᱤ ᱢᱟᱹᱡᱷᱤ ᱦᱚᱯᱚᱱ ᱮᱨᱟ ᱞᱮᱠᱟ ᱠᱟᱛᱮ ᱜᱮ ᱩᱱᱤ ᱠᱚ ᱟᱹᱜᱩ ᱠᱮᱫᱮᱭᱟ᱾ ᱟᱨ ᱪᱟᱸᱫᱟᱱ ᱫᱟᱨᱮ ᱵᱩᱴᱟᱹ ᱨᱮ ᱠᱚ ᱧᱟᱢ ᱠᱮᱫᱮ ᱛᱮ ᱩᱱᱤ ᱫᱚ ᱟᱫᱚ ᱪᱟᱸᱫᱟᱱ ᱢᱮᱱᱛᱮ ᱜᱮᱠᱚ ᱧᱩᱢ ᱦᱟᱞᱟᱝ ᱠᱮᱫᱮᱭᱟ᱾ ᱟᱫᱚ ᱱᱚᱝᱠᱟ ᱠᱟᱛᱮ ᱜᱮ ᱜᱟᱭᱟᱱ ᱨᱮᱭᱟᱜ ᱪᱩᱨᱤᱛ ᱨᱮ ᱥᱮ ᱢᱟᱹᱱᱢᱤ ᱨᱮᱭᱟᱜ ᱛᱚᱝ ᱥᱮ ᱢᱟᱹᱱᱢᱤ ᱨᱮᱭᱟᱜ ᱪᱩᱨᱤᱛ ᱠᱤᱱ ᱧᱟᱢ ᱠᱟᱫᱟ ᱜᱟᱭᱟᱱ ᱨᱮ᱾ ᱢᱮᱱᱠᱷᱟᱱ ᱱᱩᱠᱤᱱ ᱫᱚ ᱵᱚᱸᱜᱟ ᱠᱟᱱ ᱜᱮᱭᱟ ᱠᱤᱱ᱾ ᱟᱪᱪᱷᱟ, ᱟᱨ ᱱᱚᱰᱮ ᱧᱮᱞ ᱧᱟᱢᱚᱜ ᱠᱟᱱᱟ ᱡᱮ ᱱᱤᱛᱚᱜ ᱱᱟᱦᱟᱜ ᱚᱱᱚᱞ ᱵᱚᱸᱜᱟ ᱵᱤᱫᱽᱫᱟᱹ ᱜᱩᱱ ᱵᱤᱫᱽᱫᱟᱹ ᱪᱟᱪᱟᱞ ᱠᱟᱱᱟ ᱠᱤᱱ᱾ ᱱᱤᱛᱚᱜ ᱵᱤᱫᱽᱫᱟᱹᱜᱟᱲ ᱠᱚᱨᱮ ᱥᱮ ᱟᱨᱦᱚᱸ ᱱᱚᱣᱟ ᱠᱚᱠᱚ ᱢᱮᱢᱮᱱ ᱠᱟᱱ ᱜᱮᱭᱟ ᱡᱮ ᱟᱵᱚ ᱫᱚ ᱟᱵᱚ ᱞᱮᱠᱟ ᱠᱟᱛᱮ ᱥᱚᱨᱚᱥᱚᱛᱤ ᱵᱚᱸᱜᱟ ᱨᱮᱱ, ᱱᱩᱭ ᱫᱚ ᱞᱟᱹᱭ ᱜᱟᱱᱚᱜᱼᱟ ᱥᱟᱱᱛᱟᱲ ᱵᱚᱸᱜᱟ ᱨᱮᱱ ᱠᱟᱱᱟ ᱠᱤᱱ᱾ ᱱᱚᱣᱟ ᱢᱮᱱ ᱠᱟᱛᱮ ᱟᱢ ᱪᱮᱫ ᱮᱢ ᱞᱟᱹᱭ ᱞᱟᱜᱟᱫᱚᱜ ᱠᱟᱱᱟ? ᱟᱫᱚ ᱱᱚᱣᱟ ᱫᱚ ᱥᱚᱨᱚᱥᱚᱛᱤ ᱵᱚᱸᱜᱟ ᱥᱟᱞᱟᱜ ᱫᱚ ᱥᱟᱶ ᱫᱚ ᱵᱟᱝ ᱠᱟᱱᱟ ᱱᱚᱣᱟ ᱫᱚ᱾ ᱟᱵᱚ ᱫᱚ ᱜᱩᱱ ᱵᱤᱫᱽᱫᱟᱹ ᱪᱟᱪᱟᱞ ᱠᱤᱱ ᱠᱟᱱᱟ ᱠᱤᱱ᱾ ᱛᱮᱦᱮᱧ ᱥᱚᱨᱚᱥᱚᱛᱤ ᱵᱚᱸᱜᱟ ᱛᱤᱱᱟᱹᱜ ᱜᱩᱱ ᱵᱤᱫᱽᱫᱟᱹᱭ ᱪᱟᱞ ᱮᱫᱟᱭ ᱥᱮ ᱵᱟᱝ, ᱚᱱᱟ ᱫᱚ ᱚᱦᱚᱧ ᱞᱟᱹᱭ ᱠᱮᱭᱟ᱾ ᱢᱮᱱᱠᱷᱟᱱ ᱟᱵᱚ ᱫᱚ ᱟᱵᱚᱱᱟᱜ ᱯᱟᱹᱛᱭᱟᱹᱣ ᱟᱨ ᱚᱱᱟ ᱥᱮᱨᱮᱧ ᱨᱮᱦᱚᱸ ᱵᱚᱱ ᱟᱸᱡᱚᱢ ᱟᱠᱟᱫ ᱜᱮᱭᱟ, ᱵᱤᱱᱛᱤ ᱵᱟᱠᱷᱮᱲ ᱠᱚᱨᱮ ᱦᱚᱸᱵᱚᱱ ᱵᱟᱲᱟᱭᱮᱫ ᱜᱮᱭᱟ ᱡᱮ ᱱᱩᱠᱩ ᱜᱩᱱ ᱵᱤᱫᱽᱫᱟᱹ ᱪᱟᱪᱟᱞ ᱠᱤᱱ ᱠᱟᱱᱟ ᱠᱤᱱ᱾ ᱢᱟᱱᱮ ᱱᱩᱠᱤᱱ ᱵᱤᱫᱩ ᱟᱨ ᱪᱟᱸᱫᱟᱱ ᱵᱚᱱ ᱫᱮᱵᱟ ᱥᱮᱵᱟ ᱞᱮᱠᱤᱱ ᱠᱷᱟᱱ ᱫᱚ ᱟᱵᱚ ᱜᱩᱱ ᱵᱤᱫᱽᱫᱟᱹ ᱛᱮᱵᱚᱱ ᱯᱮᱨᱮᱡᱚᱜᱼᱟ᱾ ᱱᱚᱣᱟ ᱦᱚᱛᱮ ᱛᱮᱜᱮ ᱱᱩᱠᱤᱱ ᱚᱞ ᱵᱚᱸᱜᱟ ᱥᱮ ᱚᱱᱚᱞ ᱵᱚᱸᱜᱟ ᱠᱟᱱᱟ ᱠᱤᱱ᱾ ᱢᱟᱱᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱚᱱᱮ ᱡᱮ ᱚᱞ ᱦᱟᱸᱜ ᱮ ᱯᱟᱸᱡᱟᱭᱮᱫ ᱛᱟᱦᱮᱸᱫ ᱫᱚ, ᱩᱱ ᱥᱚᱢᱚᱭ ᱠᱟᱹᱯᱤ ᱜᱚᱸᱥᱟᱭᱟᱜ ᱟᱸᱫᱮ ᱞᱮᱠᱟᱛᱮ ᱱᱩᱠᱤᱱ ᱵᱚᱸᱜᱟ ᱠᱤᱱᱮ ᱧᱟᱢ ᱠᱮᱫ ᱠᱤᱱ ᱫᱚ, ᱟᱨ ᱱᱩᱠᱤᱱ ᱵᱚᱸᱜᱟ ᱠᱤᱱ ᱚᱠᱟ ᱞᱮᱠᱟ ᱠᱟᱛᱮ ᱠᱤᱱ ᱧᱟᱯᱟᱢ ᱠᱟᱱ ᱫᱚ, ᱡᱟᱦᱟᱸ ᱫᱚ ᱠᱷᱮᱞᱳᱰ ᱨᱮ ᱩᱫᱩᱜ ᱟᱠᱟᱫᱟᱭ, ᱚᱸᱰᱮ ᱟᱹᱠᱤᱱ ᱚᱠᱟ ᱞᱮᱠᱟ ᱠᱟᱛᱮ ᱠᱤᱱ ᱚᱞ ᱠᱟᱛᱮ ᱫᱷᱤᱨᱤ ᱨᱮ, ᱫᱟᱨᱮ ᱨᱮᱠᱤᱱ ᱚᱞ ᱮᱫᱟ, ᱟᱨ ᱟᱹᱠᱤᱱ ᱢᱚᱱᱮ ᱨᱮᱭᱟᱜ ᱠᱟᱛᱷᱟ ᱠᱤᱱ ᱥᱚᱫᱚᱨ ᱮᱫᱟ᱾ ᱴᱷᱤᱠ ᱚᱱᱟ ᱠᱚᱨᱮ ᱠᱷᱚᱱ ᱜᱮ ᱚᱞᱮ ᱵᱮᱱᱟᱣ ᱩᱰᱩᱠ ᱟᱠᱟᱫ ᱵᱚᱱᱟ᱾ ᱚᱱᱟ ᱠᱷᱟᱹᱛᱤᱨ ᱜᱮ ᱱᱩᱠᱤᱱ ᱫᱚ ᱵᱚᱸᱜᱟ ᱫᱟᱲᱮ ᱜᱩᱨᱩ ᱜᱚᱢᱠᱮᱧ ᱪᱟᱞ ᱠᱟᱣᱫᱮᱭᱟ᱾ ᱟᱨ ᱵᱚᱸᱜᱟ ᱫᱟᱲᱮ ᱛᱮᱜᱮ ᱱᱚᱣᱟ ᱚᱞᱮ ᱵᱮᱱᱟᱣ ᱟᱠᱟᱫ ᱛᱮ ᱱᱩᱭ ᱫᱚ ᱚᱞ ᱵᱚᱸᱜᱟ ᱥᱮ ᱚᱱᱚᱞ ᱵᱚᱱ ᱫᱟᱲᱮᱭᱟᱜ ᱠᱟᱱᱛᱮ, ᱚᱱᱚᱞ ᱵᱚᱱ ᱵᱮᱱᱟᱣ ᱫᱟᱲᱮᱭᱟᱜ ᱠᱟᱱᱛᱮ ᱚᱱᱚᱞ ᱵᱚᱸᱜᱟ ᱦᱚᱸᱵᱚᱱ ᱢᱮᱛᱟᱭ ᱠᱟᱱᱟ᱾ ᱟᱪᱪᱷᱟ, ᱦᱮᱸ, ᱚᱱᱟ ᱢᱟ ᱮᱠᱫᱚᱢ ᱟᱹᱰᱤ ᱥᱟᱹᱨᱤ ᱠᱟᱛᱷᱟ ᱠᱟᱱ ᱜᱮᱭᱟ᱾ ᱱᱩᱠᱤᱱ ᱟᱛᱮ ᱜᱮ ᱱᱚᱜᱼᱚᱭ ᱚᱞᱪᱤᱠᱤ ᱡᱟᱦᱟᱸ ᱥᱤᱨᱡᱚᱱ ᱟᱠᱟᱱᱟ, ᱚᱞᱪᱤᱠᱤ ᱥᱤᱨᱡᱟᱹᱣ ᱟᱠᱟᱫ ᱛᱟᱵᱚᱱᱟ, ᱱᱚᱣᱟ ᱦᱚᱸ ᱵᱩᱡᱷᱟᱹᱣ ᱧᱟᱢᱚᱜ ᱠᱟᱱ ᱜᱮᱭᱟ᱾ ᱟᱪᱪᱷᱟ, ᱱᱩᱠᱤᱱ ᱠᱷᱮᱨᱣᱟᱞ ᱥᱟᱶᱛᱟ ᱨᱮ ᱱᱩᱠᱤᱱ ᱵᱚᱸᱜᱟ, ᱚᱱᱚᱞ ᱵᱚᱸᱜᱟ ᱥᱮ ᱵᱤᱫᱩ ᱪᱟᱸᱫᱟᱱ ᱵᱚᱸᱜᱟ ᱫᱮᱵᱟ ᱥᱮᱵᱟ ᱞᱮᱠᱤᱱ ᱠᱷᱟᱱ ᱠᱷᱮᱨᱣᱟᱞ ᱥᱟᱶᱛᱟ ᱛᱟᱞᱟᱨᱮ ᱵᱩᱜᱤ ᱟᱨ ᱵᱟᱹᱲᱤᱡ ᱢᱮᱱᱛᱮ ᱟᱢ ᱚᱠᱟᱴᱟᱜ ᱮᱢ ᱢᱚᱱᱮᱭᱮᱫᱟ? ᱦᱮᱸ, ᱱᱩᱠᱤᱱ ᱫᱚ ᱱᱚᱣᱟ ᱫᱮᱵᱟ ᱥᱮᱵᱟ ᱧᱮᱞᱚᱜ ᱠᱟᱱ ᱜᱮᱭᱟ᱾ ᱛᱮᱦᱮᱧ ᱫᱚ ᱯᱳᱭᱞᱳ ᱨᱮᱫᱚᱭ ᱮᱦᱚᱵ ᱟᱠᱟᱫᱟ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ᱾ ᱟᱨ ᱩᱱᱤ ᱞᱟᱹᱭ ᱟᱠᱟᱫ ᱜᱮᱭᱟ, ᱯᱟᱹᱦᱤᱞ ᱦᱚᱸᱠᱤᱱ ᱛᱟᱦᱮᱸ ᱠᱟᱱ ᱜᱮᱭᱟ ᱱᱩᱠᱤᱱ ᱵᱚᱸᱜᱟ ᱫᱚ, ᱥᱮᱫᱟᱭ ᱠᱷᱚᱱ ᱜᱮ ᱢᱮᱱᱟᱜ ᱠᱤᱱᱟ ᱟᱵᱚ ᱛᱟᱞᱟᱨᱮ᱾ ᱢᱮᱱᱠᱷᱟᱱ ᱜᱩᱨᱩ ᱜᱚᱢᱠᱮ ᱚᱱᱮ ᱚᱞᱮ ᱵᱮᱱᱟᱣ ᱠᱮᱫ ᱛᱮ ᱟᱨᱦᱚᱸ ᱟᱵᱚ ᱴᱷᱮᱱᱮ ᱥᱮᱴᱮᱨ ᱠᱮᱫ ᱠᱤᱱᱟ᱾ ᱛᱮᱦᱮᱧ ᱫᱚ ᱚᱞ ᱯᱟᱥᱱᱟᱣ ᱞᱟᱹᱜᱤᱫ ᱛᱮ, ᱢᱟᱱᱮ ᱚᱞᱪᱤᱠᱤ ᱯᱟᱥᱱᱟᱣ ᱞᱟᱹᱜᱤᱫ ᱛᱮ ᱡᱟᱦᱟᱸᱭ ᱚᱞᱪᱤᱠᱤ ᱨᱮᱱ ᱫᱩᱞᱟᱹᱲᱤᱭᱟᱹ ᱠᱟᱱᱟ ᱠᱚ, ᱥᱟᱱᱛᱟᱲᱤ ᱯᱟᱹᱨᱥᱤ ᱠᱚ ᱥᱚᱛᱚᱜ ᱦᱟᱨᱟᱭᱮᱫᱟ, ᱱᱚᱝᱠᱟᱱ ᱦᱚᱲ ᱠᱚ ᱟᱨ ᱵᱟᱝ ᱟᱹᱫᱤᱵᱟᱹᱥᱤ ᱥᱟᱶᱛᱟ ᱥᱮᱪᱮᱫ ᱞᱟᱠᱪᱟᱨ ᱥᱮᱢᱞᱮᱫ ᱱᱩᱠᱤᱱ ᱵᱤᱫᱩ ᱪᱟᱸᱫᱟᱱ ᱵᱚᱸᱜᱟᱭ ᱵᱚᱸᱜᱟ ᱟᱹᱠᱤᱱ ᱠᱟᱱᱟ ᱥᱮ ᱢᱟᱱᱟᱣᱮᱫ ᱠᱟᱱᱟᱭ᱾ ᱚᱱᱟ ᱥᱟᱶ ᱥᱟᱶᱛᱮ ᱮᱴᱟᱜ ᱮᱴᱟᱜ ᱜᱟᱛᱮ ᱜᱟᱶᱛᱟ ᱠᱚᱦᱚᱸ ᱥᱮ ᱠᱞᱟᱵᱽ ᱠᱚᱦᱚᱸ ᱱᱩᱠᱤᱱ ᱠᱚ ᱫᱮᱵᱟ ᱥᱮᱵᱟᱭᱮᱫ ᱠᱟᱱᱟ᱾ ᱟᱨ ᱛᱮᱦᱮᱧ ᱩᱱᱠᱤᱱ ᱟᱵᱚᱱᱟᱜ ᱠᱷᱮᱨᱣᱟᱞ ᱥᱟᱶᱛᱟ ᱨᱮᱠᱤᱱ ᱥᱮᱴᱮᱨ ᱟᱠᱟᱱᱟ ᱟᱨ ᱩᱱᱠᱤᱱᱟᱜ ᱫᱤᱞ ᱫᱟᱲᱮ ᱵᱚᱱ ᱧᱟᱢᱮᱫ ᱛᱮ ᱛᱮᱦᱮᱧ ᱜᱩᱱ ᱵᱩᱫᱽᱫᱷᱤ ᱛᱮᱵᱚᱱ ᱞᱟᱦᱟ ᱪᱟᱞᱟᱜ ᱠᱟᱱᱟ᱾ ᱱᱤᱭᱟᱹ ᱜᱮ ᱠᱟᱱᱟ, ᱟᱹᱰᱤ ᱢᱟᱨᱟᱝ ᱠᱟᱱ ᱜᱮᱭᱟ᱾ ᱟᱪᱪᱷᱟ, ᱟᱹᱰᱤ ᱱᱟᱯᱟᱭ ᱜᱮᱢ ᱨᱚᱲ ᱠᱮᱫ ᱛᱟᱵᱚᱱᱟ, ᱟᱹᱰᱤ ᱱᱟᱯᱟᱭ ᱜᱮ ᱵᱟᱲᱟᱭ ᱧᱟᱢ ᱮᱱᱟ᱾ ᱟᱨ ᱚᱱᱟ ᱵᱚᱸᱜᱟ ᱵᱩᱨᱩ ᱫᱚ ᱮᱱᱠᱷᱟᱱ ᱛᱤᱥᱚᱜ ᱵᱚᱸᱜᱟ ᱦᱩᱭᱩᱜ ᱠᱟᱱᱟ, ᱡᱟᱦᱟᱸ ᱵᱤᱫᱩ ᱪᱟᱸᱫᱟᱱ ᱵᱚᱸᱜᱟ? ᱟᱫᱚ ᱜᱩᱨᱩ ᱜᱚᱢᱠᱮ ᱡᱟᱦᱟᱸ ᱞᱮᱠᱟᱭ ᱢᱮᱱ ᱠᱟᱫᱟ, ᱟᱨ ᱵᱟᱝ ᱟᱵᱚᱱᱟᱜ ᱥᱟᱶᱛᱟ ᱨᱮ ᱡᱟᱦᱟᱸ ᱛᱤᱱᱟᱹᱜ ᱵᱚᱸᱜᱟ ᱵᱩᱨᱩ ᱠᱚᱵᱚᱱ ᱧᱮᱞᱟ, ᱟᱵᱚ ᱫᱚ ᱢᱩᱞᱩᱜ ᱠᱷᱚᱱ ᱠᱩᱱᱟᱹᱢᱤ ᱦᱟᱹᱵᱤᱡ ᱛᱮᱜᱮ ᱟᱵᱚ ᱫᱚᱵᱚᱱ ᱵᱚᱸᱜᱟ ᱵᱩᱨᱩᱜᱼᱟ᱾ ᱟᱫᱚ ᱜᱩᱨᱩ ᱜᱚᱢᱠᱮ ᱛᱟᱦᱮᱱ ᱨᱮᱜᱮ ᱩᱱᱤᱜᱮ ᱱᱚᱰᱮ ᱥᱮᱴᱮᱨ ᱠᱟᱜ ᱵᱚᱱᱟ, ᱩᱱᱤᱭᱟᱜ ᱞᱟᱹᱭ ᱞᱮᱠᱟ ᱛᱮᱜᱮ ᱱᱩᱠᱤᱱ ᱫᱚ ᱢᱟᱜᱽ ᱵᱚᱸᱜᱟ ᱨᱮᱭᱟᱜ ᱠᱩᱱᱟᱹᱢᱤ ᱨᱮᱵᱚᱱ ᱫᱮᱵᱟ ᱥᱮᱵᱟ ᱟᱹᱠᱤᱱ ᱠᱟᱱᱟ᱾ ᱟᱨ ᱱᱚᱣᱟ ᱫᱤᱱ ᱨᱮᱜᱮ ᱡᱚᱛᱚᱢ ᱯᱟᱲᱟ ᱨᱮᱜᱮ ᱜᱚᱴᱟ ᱫᱤᱥᱚᱢ ᱨᱮᱱ ᱡᱟᱦᱟᱸᱭ ᱜᱮ ᱡᱟᱦᱟᱸ ᱨᱮᱠᱚ ᱢᱟᱱᱟᱣᱮᱫ ᱠᱤᱱ ᱥᱮᱠᱚ ᱵᱚᱸᱜᱟ ᱟᱹᱠᱤᱱ ᱠᱟᱱᱟ, ᱱᱤᱭᱟᱹ ᱢᱟᱜᱽ ᱠᱩᱱᱟᱹᱢᱤ ᱥᱮ ᱢᱟᱜᱷᱤ ᱯᱩᱨᱱᱤᱢᱟ ᱡᱟᱦᱟᱸ ᱠᱚ ᱞᱟᱹᱭᱮᱫ ᱫᱚ, ᱚᱱᱟ ᱨᱮᱜᱮ ᱫᱮᱵᱟ ᱥᱮᱵᱟ ᱫᱚ ᱦᱩᱭᱩᱜ ᱠᱟᱱᱟ᱾ ᱩᱱᱠᱤᱱ ᱫᱮᱵᱟ ᱥᱮᱵᱟ ᱨᱮ ᱡᱟᱦᱟᱸ ᱠᱚ ᱱᱤᱭᱚᱢ ᱱᱤᱛᱤ ᱠᱚ ᱡᱩᱫᱤᱢ ᱵᱟᱲᱟᱭ ᱛᱟᱵᱚᱱ ᱞᱟᱹᱭ ᱞᱮᱠᱷᱟᱱᱮᱢ ᱱᱟᱯᱟᱭᱚᱜᱼᱟ᱾ ᱟᱫᱚ ᱱᱩᱠᱤᱱᱟᱜ ᱫᱮᱵᱟ ᱥᱮᱵᱟ ᱨᱮ ᱱᱤᱭᱚᱢ ᱱᱤᱛᱤ ᱠᱚᱫᱚ ᱚᱱᱠᱟ ᱫᱚ ᱵᱟᱹᱱᱩᱜᱼᱟ᱾ ᱱᱩᱠᱤᱱ ᱫᱚ ᱢᱟᱭᱟᱢ ᱠᱚᱫᱚ ᱵᱟᱹᱠᱤᱱ ᱪᱟᱞᱟᱣᱟ, ᱢᱟᱱᱮ ᱥᱚ ᱥᱤᱬᱤᱡ ᱠᱚᱫᱚ ᱵᱟᱹᱠᱤᱱ ᱪᱟᱞᱟᱣᱟ᱾ ᱱᱩᱠᱤᱱᱟᱜ ᱚᱱᱟ ᱵᱚᱸᱜᱟ ᱵᱩᱨᱩ ᱨᱮᱫᱚ ᱵᱤᱨ ᱵᱟᱦᱟ ᱠᱚᱜᱮ, ᱵᱤᱨ ᱵᱟᱦᱟ ᱞᱟᱹᱭ ᱫᱚ ᱛᱤᱞᱟᱹᱭ ᱵᱟᱦᱟ ᱠᱚ, ᱯᱩᱸᱰ ᱵᱟᱦᱟ ᱠᱚ, ᱱᱮᱜᱼᱮ ᱱᱤᱭᱟᱹ ᱵᱟᱦᱟ ᱠᱚᱜᱮ ᱞᱟᱜᱟᱣ ᱧᱮᱞ ᱟᱠᱟᱱᱟ᱾ ᱟᱨ ᱱᱩᱠᱤᱱ ᱡᱚᱲᱟ ᱥᱤᱸᱡᱚ, ᱛᱮᱵᱚᱱ ᱯᱮᱨᱮᱡ ᱠᱤᱱᱟ᱾ ᱟᱨ ᱡᱟᱦᱟᱸ ᱜᱮ ᱛᱚᱣᱟ ᱫᱟᱦᱮ ᱦᱮᱱᱟᱜ ᱫᱚ, ᱤᱱᱟᱹ ᱠᱚᱛᱮ ᱜᱮ ᱱᱩᱠᱤᱱ ᱫᱚ ᱦᱟᱸᱜ ᱵᱚᱱ ᱢᱟᱱᱟᱣᱮᱫ ᱠᱤᱱᱟ᱾ ᱢᱟᱱᱮ ᱯᱩᱸᱰ ᱵᱟᱦᱟ ᱠᱚᱜᱮ ᱵᱮᱵᱚᱦᱟᱨᱚᱜ ᱠᱟᱱᱟ, ᱯᱩᱸᱰ ᱵᱟᱦᱟ ᱜᱮ᱾ ᱡᱟᱹᱥᱛᱤ ᱠᱟᱛᱮ ᱵᱤᱨ ᱵᱟᱦᱟ, ᱵᱤᱨ ᱨᱮᱭᱟᱜ ᱡᱟᱦᱟᱸ ᱵᱟᱦᱟ ᱠᱟᱱᱟ᱾ ᱟᱪᱪᱷᱟ᱾ ᱦᱮᱸ, ᱛᱤᱞᱟᱹᱭ ᱵᱟᱦᱟ ᱠᱚ, ᱱᱚᱝᱠᱟ ᱡᱟᱦᱟᱸ ᱯᱩᱸᱰ ᱵᱟᱦᱟ ᱠᱚᱵᱚᱱ ᱧᱟᱢ ᱫᱚ, ᱱᱚᱝᱠᱟᱱ ᱵᱟᱦᱟ ᱠᱚᱛᱮ ᱜᱮ ᱱᱩᱠᱤᱱ ᱫᱚ ᱫᱚᱢᱮ ᱠᱤᱱ ᱠᱩᱥᱤᱭᱟᱜᱼᱟ᱾ ᱟᱨ ᱜᱩᱨᱩ ᱵᱟᱵᱟ ᱟᱭᱟᱜ ᱰᱟᱦᱟᱨᱰᱤ ᱚᱸᱰᱮ ᱟᱭᱟᱜ ᱟᱛᱳ ᱨᱮᱜᱮ, ᱟᱛᱳ ᱥᱩᱨ ᱨᱮᱜᱮ ᱚᱸᱰᱮ ᱵᱤᱫᱩ ᱪᱟᱸᱫᱟᱱ ᱵᱚᱸᱜᱟ ᱥᱮ ᱠᱟᱹᱯᱤ ᱵᱚᱸᱜᱟ ᱚᱸᱰᱮ ᱦᱚᱸ ᱫᱮᱵᱟ ᱥᱮᱵᱟ ᱟᱠᱟᱫ ᱠᱤᱱᱟᱭ᱾ ᱚᱱᱟ ᱵᱟᱫ ᱠᱟᱛᱮ ᱟᱨ ᱚᱠᱟᱨᱮ ᱱᱚᱝᱠᱟᱭ ᱛᱷᱟᱯᱚᱱ ᱟᱠᱟᱫ ᱠᱤᱱᱟ ᱠᱤ? ᱦᱮᱸ, ᱚᱱᱛᱮ ᱜᱩᱨᱩ ᱜᱚᱢᱠᱮᱭᱟᱜ ᱡᱟᱦᱟᱸ ᱡᱟᱱᱟᱢ ᱟᱛᱳ ᱰᱟᱦᱟᱨᱰᱤ, ᱢᱚᱭᱩᱨᱵᱷᱚᱸᱡᱽ ᱡᱮᱞᱟ ᱨᱮᱭᱟᱜ, ᱚᱱᱟ ᱩᱲᱤᱥᱥᱟ ᱯᱚᱱᱚᱛ ᱢᱚᱭᱩᱨᱵᱷᱚᱸᱡᱽ ᱡᱮᱞᱟ ᱚᱸᱰᱮ᱾ ᱟᱨ ᱱᱚᱰᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱡᱚᱠᱷᱚᱱ ᱚᱞᱮ ᱯᱟᱥᱱᱟᱣ ᱠᱮᱫᱟ, ᱚᱱᱟ ᱯᱚᱪᱷᱤᱢ ᱵᱟᱝᱞᱟᱭ ᱦᱮᱡ ᱮᱱᱟ᱾ ᱯᱚᱪᱷᱤᱢ ᱵᱟᱝᱞᱟ ᱦᱮᱡ ᱠᱟᱛᱮ ᱱᱚᱣᱟ ᱡᱷᱟᱲᱜᱨᱟᱢ ᱥᱩᱨ ᱵᱮᱛᱠᱩᱸᱫᱽᱨᱤ ᱰᱟᱹᱦᱤ ᱨᱮ, ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱛᱟᱦᱮᱱ ᱨᱮᱜᱮ ᱥᱟᱱᱛᱟᱲ ᱡᱮᱜᱮᱛ ᱵᱤᱨᱫᱟᱹᱜᱟᱲ ᱢᱮᱱᱛᱮ ᱵᱩᱱᱤᱭᱟᱹᱫ ᱫᱷᱤᱨᱤ ᱦᱚᱸᱭ ᱵᱤᱫ ᱟᱠᱟᱫᱟ᱾ ᱟᱨ ᱩᱱᱜᱮ ᱱᱚᱣᱟ ᱰᱟᱹᱦᱤ ᱨᱮ ᱦᱮᱡ ᱠᱟᱛᱮ ᱟᱡ ᱛᱟᱦᱮᱱ ᱛᱮᱜᱮ ᱱᱩᱠᱤᱱ ᱵᱤᱫᱩ ᱪᱟᱸᱫᱟᱱ ᱵᱚᱸᱜᱟ ᱵᱩᱨᱩ ᱫᱚ ᱱᱚᱣᱟ ᱵᱮᱛᱠᱩᱸᱫᱽᱨᱤ ᱰᱟᱹᱦᱤ ᱨᱮ ᱛᱷᱟᱯᱚᱱ ᱦᱚᱴᱚ ᱠᱟᱜ ᱵᱚᱱᱟ᱾ ᱟᱨ ᱱᱤᱛ ᱦᱚᱸ ᱚᱱᱟ ᱫᱚ ᱢᱟᱜᱽ ᱠᱩᱱᱟᱹᱢᱤ ᱨᱮᱜᱮ ᱱᱚᱝᱠᱟ ᱫᱮᱵᱟ ᱥᱮᱵᱟ ᱪᱟᱞᱟᱜ ᱠᱟᱱ ᱜᱮᱭᱟ ᱡᱟᱣ ᱥᱮᱨᱢᱟ ᱦᱚᱸ, ᱟᱨ ᱱᱮᱥ ᱦᱚᱸ ᱥᱮ ᱥᱮᱨᱢᱟ ᱠᱮ ᱥᱮᱨᱢᱟ ᱱᱚᱝᱠᱟ ᱪᱟᱞᱟᱣ ᱤᱫᱤᱜ ᱠᱟᱱ ᱜᱮᱭᱟ᱾ ᱚᱱᱟ ᱴᱷᱟᱶ ᱫᱚ ᱛᱟᱦᱚᱞᱮ ᱚᱠᱟᱨᱮ ᱚᱱᱟ ᱫᱚ? ᱚᱱᱟ ᱫᱚ ᱯᱚᱪᱷᱤᱢ ᱵᱟᱝᱞᱟ ᱯᱚᱱᱚᱛ ᱨᱮᱭᱟᱜ ᱡᱷᱟᱲᱜᱨᱟᱢ ᱡᱮᱞᱟ, ᱡᱷᱟᱲᱜᱨᱟᱢ ᱥᱩᱨ ᱵᱮᱛᱠᱩᱸᱫᱽᱨᱤ ᱰᱟᱹᱦᱤ᱾ ᱵᱮᱛᱠᱩᱸᱫᱽᱨᱤ ᱢᱮᱱᱛᱮ ᱡᱟᱦᱟᱸ ᱡᱮᱜᱮᱛ ᱵᱤᱨᱫᱟᱹᱜᱟᱲ, ᱡᱮᱜᱮᱛ ᱵᱤᱨᱫᱟᱹᱜᱟᱲ ᱢᱮᱱᱛᱮ ᱡᱟᱦᱟᱸ ᱫᱚ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱟᱭᱟᱜ ᱛᱤ ᱛᱮᱜᱮ ᱚᱸᱰᱮ ᱫᱚ, ᱟᱭᱟᱜ ᱛᱤ ᱛᱮᱜᱮ, ᱦᱮᱸ᱾ ᱟᱭᱟᱜ ᱛᱤ ᱛᱮᱜᱮ ᱵᱩᱱᱤᱭᱟᱹᱫ ᱫᱷᱤᱨᱤ ᱵᱤᱫ ᱦᱚᱴᱚ ᱞᱮᱫᱟ᱾ ᱟᱨ ᱟᱭᱟᱜ ᱛᱤ ᱛᱮᱜᱮ ᱩᱱᱠᱤᱱ ᱵᱚᱸᱜᱟ ᱵᱩᱨᱩ ᱦᱚᱸᱭ ᱛᱷᱟᱯᱚᱱ ᱦᱚᱴᱚ ᱠᱟᱜ ᱵᱚᱱᱟ᱾ ᱛᱟᱦᱚᱞᱮ ᱱᱚᱜᱼᱚᱭ ᱡᱮ ᱵᱚᱸᱜᱟ ᱵᱩᱨᱩ ᱫᱮᱵᱟ ᱥᱮᱵᱟ ᱱᱤᱛ ᱫᱷᱟᱹᱵᱤᱡ ᱱᱚᱜᱼᱚᱭ ᱦᱮᱡ ᱟᱹᱜᱩᱜ ᱠᱟᱱ ᱜᱮᱭᱟ, ᱟᱨ ᱡᱟᱹᱥᱛᱤ ᱠᱟᱭᱛᱮ ᱱᱚᱰᱮᱢ ᱞᱟᱹᱭ ᱠᱮᱫ ᱛᱟᱵᱚᱱᱟ, ᱚᱱᱟ ᱵᱚᱸᱜᱟ ᱵᱩᱨᱩ ᱨᱮᱫᱚ ᱯᱷᱮᱰᱟᱛ ᱠᱷᱚᱱ ᱫᱚ ᱠᱤᱱᱛᱩ ᱥᱮᱢᱞᱮᱫ ᱠᱚᱣᱟᱜ ᱠᱟᱛᱷᱟᱢ ᱨᱟᱠᱟᱵ ᱠᱟᱫᱟ, ᱡᱮ ᱟᱹᱫᱤᱵᱟᱹᱥᱤ ᱥᱟᱶᱛᱟ ᱥᱮ ᱥᱮᱢᱞᱮᱫ ᱢᱟᱱᱮ ᱜᱮ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱭ ᱵᱮᱱᱟᱣ ᱦᱚᱴᱚ ᱠᱟᱫ ᱵᱚᱱᱟ᱾ ᱟᱨ ᱚᱱᱟ ᱥᱮᱢᱞᱮᱫ ᱛᱟᱞᱟ ᱛᱮᱜᱮ ᱚᱞ ᱠᱚ ᱯᱟᱥᱱᱟᱣ ᱟᱠᱟᱱᱟ᱾ ᱚᱞᱪᱤᱠᱤ ᱯᱟᱥᱱᱟᱣ ᱥᱟᱶ ᱥᱟᱶᱛᱮ ᱥᱟᱱᱛᱟᱲᱤ ᱯᱟᱹᱨᱥᱤ ᱦᱚᱸᱭ ᱪᱟᱨᱪᱟᱣ ᱟᱠᱟᱱᱟ᱾ ᱟᱨ ᱱᱩᱠᱤᱱ ᱵᱚᱸᱜᱟ ᱦᱚᱸ ᱚᱱᱟ ᱥᱟᱶ ᱥᱟᱶ ᱛᱮᱜᱮ ᱱᱚᱜᱼᱚᱭ ᱥᱮᱴᱮᱨ ᱦᱚᱴᱚ ᱠᱟᱜ ᱵᱚᱱᱟ᱾ ᱚᱱᱟ ᱦᱚᱸᱵᱚᱱ ᱧᱮᱞᱟ ᱡᱮ ᱚᱱᱟ ᱛᱮᱜᱮ ᱵᱮᱛᱠᱩᱸᱫᱽᱨᱤ ᱨᱮᱱᱟᱜ ᱡᱟᱦᱟᱸ ᱵᱚᱸᱜᱟ ᱵᱩᱨᱩ ᱥᱮ ᱚᱸᱰᱮᱱ ᱠᱚ ᱚᱱᱚᱞ ᱵᱚᱸᱜᱟ, ᱚᱱᱟ ᱞᱮᱠᱟ ᱠᱟᱛᱮ ᱵᱮᱝᱜᱚᱞ ᱨᱮᱫᱚ ᱢᱤᱫᱴᱟᱝ ᱵᱚᱱ ᱧᱮᱞ ᱧᱟᱢ ᱮᱫᱟ, ᱢᱤᱫᱴᱟᱝ ᱴᱷᱟᱶ ᱨᱮ ᱪᱤᱠᱤ ᱯᱟᱹᱨᱥᱤ ᱦᱚᱸ ᱠᱤᱱᱛᱩ ᱞᱟᱦᱟ ᱟᱠᱟᱱᱟ᱾ ᱦᱮᱸ, ᱦᱮᱸ᱾ ᱱᱚᱜᱼᱚᱭ ᱵᱚᱱ ᱧᱮᱞ ᱮᱫᱟ, ᱥᱟᱱᱛᱟᱲᱤ ᱯᱟᱹᱨᱥᱤ ᱦᱚᱸ ᱥᱚᱝᱵᱤᱫᱷᱟᱱ ᱨᱮᱱᱟᱜ 8 ᱨᱮᱱᱟᱜ ᱛᱚᱯᱥᱤᱞ ᱨᱮ ᱥᱮᱞᱮᱫ ᱦᱚᱪᱚ ᱞᱟᱹᱜᱤᱫ ᱱᱚᱰᱮ ᱯᱚᱥᱪᱤᱢ ᱵᱟᱝᱞᱟ ᱥᱮᱢᱞᱮᱫᱟᱜ ᱮᱱᱮᱢ ᱫᱚ ᱟᱹᱰᱤ ᱡᱟᱹᱥᱛᱤ ᱜᱮᱛᱟᱭᱟ᱾ ᱟᱨ ᱱᱚᱣᱟ ᱥᱠᱩᱞ ᱠᱚᱨᱮ, ᱠᱚᱞᱮᱡᱽ ᱠᱚᱨᱮ, ᱤᱭᱩᱱᱤᱵᱷᱟᱨᱥᱤᱴᱤ ᱠᱚᱨᱮ ᱥᱟᱱᱛᱟᱲᱤ ᱢᱤᱰᱤᱭᱟᱢ ᱛᱮ, ᱢᱟᱱᱮ ᱥᱟᱱᱛᱟᱲᱤ ᱯᱟᱹᱨᱥᱤ ᱛᱮ ᱚᱞᱚᱜ ᱯᱟᱲᱦᱟᱣ ᱨᱮᱱᱟᱜ ᱮᱦᱚᱵ ᱟᱠᱟᱱᱟ᱾ ᱛᱮᱦᱮᱧ ᱠᱚᱞᱮᱡᱽ ᱫᱷᱟᱹᱨᱤᱡ ᱟᱵᱚᱨᱮᱱ ᱯᱟᱹᱴᱷᱩᱣᱟᱹ ᱠᱚ ᱨᱟᱠᱟᱵ ᱟᱠᱟᱱᱟ, ᱞᱟᱦᱟ ᱪᱟᱞᱟᱜ ᱠᱟᱱᱟ᱾ ᱟᱨ ᱱᱚᱣᱟ ᱛᱟᱦᱞᱮ ᱱᱚᱜᱼᱚᱭ ᱠᱤᱪᱷᱩ ᱠᱤᱪᱷᱩ ᱥᱳᱥᱟᱞ ᱢᱤᱰᱤᱭᱟ ᱨᱮᱭᱟᱜ ᱠᱟᱛᱷᱟ ᱜᱮ ᱵᱟᱨ ᱵᱟᱨᱤᱧ ᱞᱟᱹᱭ ᱮᱫᱟ, ᱪᱮᱫᱟᱜ ᱥᱮ ᱵᱟᱝᱢᱟ ᱱᱚᱣᱟ ᱫᱚ ᱡᱟᱦᱟᱸ ᱵᱚᱱ ᱫᱮᱵᱟ ᱥᱮᱵᱟ ᱟᱹᱜᱩᱭᱮᱫ ᱠᱚᱣᱟ ᱠᱤᱱᱟ, ᱟᱨ ᱱᱚᱣᱟ ᱛᱟᱞᱟ ᱛᱮᱜᱮ ᱵᱚᱱ ᱦᱮᱡ ᱟᱹᱜᱩ ᱟᱠᱟᱱᱟ, ᱦᱟᱨᱟ ᱵᱩᱨᱩ ᱦᱚᱸ ᱱᱤᱛ ᱫᱷᱟᱹᱵᱤᱡ ᱦᱩᱭ ᱟᱠᱟᱱᱟ᱾ ᱛᱟᱦᱞᱮ ᱱᱚᱜᱼᱚᱭ ᱡᱮ ᱱᱤᱛ ᱫᱷᱟᱹᱵᱤᱡ ᱵᱚᱱ ᱨᱚᱯᱚᱲ ᱮᱱᱟ ᱞᱟᱝ, ᱱᱚᱜᱼᱚᱭ ᱯᱷᱮᱰ ᱠᱷᱚᱱ ᱟᱹᱰᱤ ᱜᱟᱱ ᱜᱮᱞᱟᱝ ᱨᱚᱯᱚᱲ ᱟᱠᱟᱱᱟ, ᱟᱹᱰᱤ ᱜᱟᱱ ᱜᱮᱠᱚ ᱵᱟᱲᱟᱭᱮᱫᱟ, ᱱᱚᱜᱼᱚᱭ ᱠᱚ ᱟᱸᱡᱚᱢ ᱧᱟᱢ ᱮᱫᱟ ᱦᱟᱸᱜ, ᱡᱮ ᱜᱩᱨᱩ ᱜᱚᱢᱠᱮ ᱡᱟᱦᱟᱸ ᱞᱮᱠᱟ ᱠᱚᱲᱯᱟ ᱵᱚᱸᱜᱟ ᱠᱟᱛᱷᱟ ᱱᱚᱰᱮ ᱧᱮᱞ ᱧᱟᱢ ᱠᱟᱱᱟ ᱥᱮ ᱟᱸᱡᱚᱢ ᱧᱟᱢᱚᱜ ᱠᱟᱱᱟ, ᱱᱚᱣᱟ ᱛᱟᱞᱟ ᱛᱮᱫᱚ ᱚᱱᱟ ᱫᱚ ᱵᱟᱝ ᱠᱟᱱᱟ, ᱥᱮ ᱫᱤᱥᱚᱢ ᱦᱚᱲ ᱞᱟᱜᱟᱫ ᱛᱮ ᱪᱟᱞ ᱦᱚᱴᱚ ᱟᱠᱟᱫᱟᱭ᱾ ᱵᱟᱝ, ᱚᱱᱠᱟ ᱠᱚᱲᱯᱟ ᱵᱚᱸᱜᱟ ᱫᱚ ᱵᱟᱝᱟ, ᱜᱩᱨᱩ ᱜᱚᱢᱠᱮ ᱟᱭᱟᱜ ᱜᱟᱭᱟᱱ ᱨᱮᱱᱟᱜ ᱮᱛᱚᱦᱚᱵ ᱨᱮᱜᱮ ᱞᱟᱹᱭ ᱠᱟᱫᱟ ᱛᱚ᱾ ᱟᱨᱫᱟᱥ ᱨᱮᱭ ᱢᱮᱱ ᱠᱟᱫᱟ ᱡᱮ ᱱᱩᱠᱤᱱ ᱫᱚ ᱛᱤᱱᱟᱹᱜ ᱥᱮᱫᱟᱭ ᱨᱮᱪᱚ ᱱᱚᱣᱟ ᱫᱷᱟᱹᱨᱛᱤ ᱯᱩᱨᱤ ᱨᱮᱠᱤᱱ ᱟᱬᱜᱚ ᱟᱠᱟᱱᱟ, ᱡᱟᱦᱟᱸ ᱫᱚ ᱥᱮᱨᱢᱟ ᱯᱩᱨᱤ ᱨᱮ ᱩᱱᱠᱤᱱ ᱠᱤᱱ ᱢᱟᱰᱨᱟᱜ ᱠᱟᱱ ᱛᱟᱦᱮᱸᱫᱼᱟ᱾ ᱞᱤᱴᱟᱹ ᱜᱚᱸᱥᱟᱭ ᱟᱸᱫᱮ ᱛᱮᱜᱮ ᱱᱚᱰᱮ ᱢᱟᱹᱱᱢᱤ ᱠᱚ ᱥᱟᱦᱟᱥ ᱥᱚᱡᱷᱮ ᱞᱟᱹᱜᱤᱫ ᱛᱮ ᱱᱚᱰᱮ ᱠᱤᱱ ᱟᱬᱜᱚ ᱟᱠᱟᱱᱟ᱾ ᱟᱨ ᱩᱱᱠᱤᱱ ᱜᱮ ᱛᱮᱦᱮᱧ ᱟᱵᱚ ᱛᱟᱞᱟ ᱨᱮᱠᱤᱱ ᱥᱮᱴᱮᱨ ᱟᱠᱟᱱᱟ, ᱟᱵᱚ ᱜᱩᱱ ᱵᱤᱨᱫᱟᱹ ᱪᱟᱞ ᱞᱟᱹᱜᱤᱫ ᱛᱮ᱾ ᱚᱱᱠᱟ ᱜᱩᱨᱩ ᱜᱚᱢᱠᱮ ᱠᱚᱲᱯᱟ ᱵᱚᱸᱜᱟ ᱫᱚᱠᱤᱱ ᱵᱟᱝ ᱠᱟᱱᱟ᱾ ᱱᱚᱣᱟ ᱱᱩᱠᱤᱱ ᱵᱚᱸᱜᱟ ᱛᱟᱞᱟ ᱛᱮᱠᱤ ᱟᱵᱚᱣᱟᱜ ᱡᱟᱦᱮᱨ ᱡᱟᱱᱛᱷᱟᱲ ᱨᱮᱭᱟᱜ ᱡᱟᱦᱟᱱᱟᱜ ᱮᱴᱠᱮᱴᱚᱬᱮ ᱦᱩᱭᱩᱜᱼᱟ? ᱵᱟᱝ, ᱱᱤᱛ ᱫᱷᱟᱹᱨᱤᱡ ᱛᱮ ᱚᱱᱠᱟᱱᱟᱜ ᱡᱟᱦᱟᱱᱟᱜ ᱮᱴᱠᱮᱴᱚᱬᱮ ᱵᱟᱝ ᱦᱩᱭ ᱟᱠᱟᱱᱟ᱾ ᱟᱨ ᱡᱟᱦᱮᱨ ᱡᱟᱱᱛᱷᱟᱲ ᱨᱮᱱ ᱡᱟᱦᱟᱸ ᱵᱚᱸᱜᱟ ᱢᱮᱱᱟᱜ ᱠᱚᱣᱟ, ᱩᱱᱠᱩ ᱥᱟᱞᱟᱜ ᱛᱮᱫᱚ ᱵᱟᱠᱚ ᱵᱚᱸᱜᱟ ᱟᱹᱠᱤᱱ ᱠᱟᱱᱟ᱾ ᱟᱨ ᱡᱟᱦᱟᱸ ᱨᱮ ᱡᱩᱫᱤ ᱚᱱᱠᱟ ᱠᱚ ᱵᱚᱸᱜᱟᱭᱮᱫ ᱠᱷᱟᱱ ᱫᱚ, ᱵᱚᱸᱜᱟᱭᱮᱫ ᱜᱮᱭᱟ ᱠᱚ ᱱᱤᱛᱚᱜ ᱫᱷᱟᱹᱨᱤᱡ, ᱚᱱᱠᱟᱱᱟᱜ ᱫᱩᱠ ᱯᱟᱯ ᱥᱮ ᱡᱟᱦᱟᱱᱟᱜ ᱵᱟᱹᱲᱤᱡ ᱚᱱᱠᱟᱱ ᱜᱷᱚᱴᱚᱱ ᱠᱚ, ᱵᱟᱹᱲᱤᱡ ᱡᱟᱦᱟᱱ ᱚᱱᱠᱟᱱᱟᱜ ᱠᱟᱛᱷᱟ ᱠᱚᱫᱚ ᱵᱟᱝ ᱧᱟᱢ ᱟᱠᱟᱱᱟ ᱱᱤᱛᱚᱜ ᱫᱷᱟᱹᱨᱤᱡ ᱛᱮ, ᱡᱟᱦᱟᱸ ᱠᱚᱨᱮ ᱠᱚ ᱢᱟᱱᱟᱣ ᱵᱟᱛᱟᱣ ᱮᱫᱟ᱾ ᱟᱪᱪᱷᱟ, ᱵᱤᱫᱩ ᱪᱟᱸᱫᱟᱱ ᱛᱟᱞᱟᱛᱮ ᱫᱤᱥᱚᱢ ᱦᱚᱲ ᱞᱟᱜᱟᱫ ᱛᱮ ᱟᱢ ᱪᱮᱫ ᱥᱟᱸᱫᱮᱥᱮᱢ ᱪᱟᱞ ᱛᱟᱵᱚᱱᱟ? ᱱᱚᱣᱟ ᱜᱮ ᱢᱩᱪᱟᱹᱫ ᱨᱮᱭᱟᱜ᱾ ᱵᱤᱫᱩ ᱪᱟᱸᱫᱟᱱ ᱫᱚ ᱱᱩᱠᱤᱱ ᱫᱚ ᱚᱞ ᱵᱤᱫᱽᱫᱟᱹ ᱜᱮᱭᱟᱱ ᱪᱟᱪᱟᱞ ᱠᱤᱱ ᱠᱟᱱᱟ ᱠᱤᱱ᱾ ᱱᱩᱠᱤᱱ ᱟᱵᱚ ᱵᱚᱱ ᱫᱮᱵᱟ ᱥᱮᱵᱟ ᱞᱮᱠᱤᱱ ᱠᱷᱟᱱ ᱟᱵᱚ ᱚᱞ ᱵᱤᱫᱽᱫᱟᱹ ᱛᱮ, ᱜᱮᱭᱟᱱ ᱵᱤᱫᱽᱫᱟᱹ ᱛᱮᱵᱚᱱ ᱞᱟᱦᱟ ᱪᱟᱞᱟᱜᱼᱟ᱾ ᱱᱚᱣᱟ ᱜᱮ ᱤᱧᱟᱹᱜ ᱯᱟᱹᱛᱭᱟᱹᱣ᱾ ᱟᱨ ᱱᱩᱠᱤᱱ ᱫᱚ ᱟᱵᱚ ᱵᱚᱱ ᱢᱟᱱᱟᱣ ᱵᱟᱛᱟᱣ ᱞᱮᱠᱤᱱ ᱠᱷᱟᱱ ᱫᱚ ᱟᱵᱚ ᱥᱟᱶᱛᱟ ᱨᱮᱭᱟᱜ ᱪᱮᱫ ᱦᱚᱸ ᱵᱟᱹᱲᱤᱡ ᱫᱚ ᱵᱟᱝ ᱦᱩᱭᱩᱜᱼᱟ, ᱥᱮ ᱵᱟᱹᱲᱤᱡ ᱚᱨᱥᱚᱝ ᱦᱚᱸ ᱡᱟᱦᱟᱸ ᱨᱮ ᱵᱟᱝ ᱯᱟᱲᱟᱜᱼᱟ᱾ ᱟᱪᱪᱷᱟ, ᱟᱹᱰᱤ ᱱᱟᱯᱟᱭ ᱜᱮ ᱜᱚᱢᱠᱮ, ᱱᱚᱜᱼᱚᱭ ᱵᱚᱱ ᱧᱟᱢ ᱞᱮᱫᱮᱭᱟ᱾ ᱟᱨ ᱵᱤᱫᱩ ᱪᱟᱸᱫᱟᱱ ᱤᱫᱤ ᱠᱟᱛᱮ ᱡᱟᱦᱟᱸ ᱩᱰᱟᱹᱝ ᱱᱚᱜᱼᱚᱭ ᱧᱟᱢ ᱮᱱᱟ, ᱟᱸᱡᱚᱢ ᱮᱱᱟ, ᱢᱟ ᱥᱟᱱᱟᱢ ᱠᱚᱜᱮ ᱱᱚᱣᱟ ᱛᱟᱞᱟ ᱛᱮᱜᱮ ᱟᱨᱦᱚᱸ ᱵᱚᱱ ᱧᱟᱢᱮᱭᱟ, ᱟᱨᱦᱚᱸ ᱚᱠᱛᱚ ᱵᱚᱱ ᱦᱟᱛᱟᱣᱟ ᱱᱩᱭ ᱴᱷᱮᱱ ᱠᱷᱚᱱ ᱱᱟᱯᱟᱭ ᱱᱟᱯᱟᱭ ᱵᱟᱲᱟᱭ ᱞᱟᱜᱟᱫ ᱛᱮ᱾ ᱢᱟ ᱜᱚᱢᱠᱮ, ᱥᱟᱱᱟᱢ ᱠᱚᱜᱮ ᱡᱚᱦᱟᱨ᱾ ᱟᱨ ᱟᱢ ᱦᱚᱸ ᱢᱟ ᱡᱚᱦᱟᱨ᱾ ᱱᱤᱭᱟᱹ ᱜᱮ᱾